So hello friend, welcome to my new vlog. ᱟᱨ ᱛᱮᱦᱮᱧ ᱫᱚ ᱱᱤᱛᱚᱜ ᱜᱨᱟᱣᱩᱱᱰ ᱠᱷᱚᱱᱤᱧ ᱥᱩᱨᱩᱭᱮᱫᱟ ᱛᱮᱦᱮᱧᱟᱜ ᱵᱞᱚᱜ᱾ ᱛᱮᱦᱮᱧ ᱜᱮ ᱯᱷᱟᱥᱴ ᱵᱷᱤᱰᱤᱭᱳ ᱠᱟᱱ ᱛᱤᱧᱟᱹ ᱤᱧᱟᱹᱜ ᱪᱮᱱᱮᱞ ᱨᱮᱱᱟᱜ᱾ ᱛᱮᱦᱮᱧ ᱫᱚ SSC GD ᱨᱮᱱᱟᱜ ᱟᱯᱟᱛᱚᱛᱚ ᱤᱧ ᱱᱤᱭᱟᱹ ᱫᱷᱟᱣ 2025 ᱨᱮ SSC GD ᱡᱟᱦᱟᱸ ᱦᱩᱭᱱᱟ, ᱚᱱᱟᱴᱟᱜ ᱤᱧ ᱮᱢ ᱟᱠᱟᱫᱟ 22ᱥᱮ ᱯᱷᱮᱵᱽᱨᱩᱣᱟᱨᱤ, ᱥᱮᱠᱮᱱᱰ ᱥᱤᱯᱴ ᱨᱮ ᱛᱟᱦᱮᱸ ᱞᱮᱱ ᱛᱤᱧᱟᱹ ᱮᱠᱡᱟᱢ᱾ ᱞᱟᱹᱭ ᱫᱟᱠᱚ ᱛᱚ ᱩᱱ ᱦᱤᱞᱳᱜᱟᱜ ᱜᱮ ᱥᱚᱵ ᱛᱷᱮᱠᱮ ᱠᱟᱹᱴᱤᱡ ᱵᱮᱥᱤ ᱢᱟᱱᱮ ᱠᱚᱥᱪᱮᱱ ᱯᱮᱯᱟᱨ ᱴᱟᱜ ᱴᱟᱯ ᱟᱠᱟᱱᱟ᱾ ᱪᱮᱫ ᱪᱤᱠᱟᱹᱜ ᱠᱟᱱᱟ ᱮᱠᱷᱚᱱ ᱨᱮᱡᱟᱞᱴ ᱵᱟᱝ ᱩᱰᱩᱝ ᱯᱚᱨᱡᱚᱱᱛᱚ ᱫᱚ ᱵᱟᱝ ᱵᱩᱡᱷᱟᱹᱜ ᱠᱟᱱᱟ ᱡᱮ ᱛᱤᱱᱟᱹᱜ ᱴᱟ ᱱᱚᱨᱢᱟᱞᱟᱭᱡᱮᱥᱚᱱ ᱱᱟᱢᱵᱟᱨ ᱧᱟᱢᱚᱜᱼᱟ᱾ ᱟᱨ ᱛᱮᱦᱮᱧ ᱫᱚ SSC GD ᱱᱤᱭᱮ ᱜᱤᱧ ᱞᱟᱹᱭᱟ, ᱡᱟᱦᱟᱸᱭ ᱠᱚ ᱠᱩᱞᱤ ᱛᱟᱦᱮᱱᱟ ᱯᱚᱨᱤᱠᱠᱷᱟ ᱮᱢ ᱠᱟᱛᱮ SSC GD ᱨᱮᱱᱟᱜ, ᱚᱱᱟᱜᱮ ᱤᱧᱟᱹᱜ ᱯᱷᱟᱥᱴ ᱮᱠᱡᱟᱢ ᱠᱟᱱ ᱛᱤᱧᱟᱹ ᱞᱟᱭᱤᱯᱷ ᱨᱮᱱᱟᱜ, ᱢᱟᱱᱮ ᱟᱨᱠᱤ ᱠᱚᱢᱯᱤᱴᱤᱴᱤᱵᱷ ᱮᱠᱡᱟᱢ ᱫᱚ ᱮᱢ ᱦᱩᱭᱱᱟ᱾ ᱵᱷᱟᱜᱮ, ᱯᱨᱚᱪᱩᱨ ᱵᱷᱤᱲ᱾ ᱪᱟᱞᱟᱣ ᱠᱟᱛᱮ ᱡᱟ ᱵᱩᱡᱽ ᱮᱱᱟ, ᱢᱚᱴᱟᱢᱩᱴᱤ ᱡᱚᱠᱷᱚᱱ ᱪᱟᱞᱟᱣ ᱦᱩᱭᱱᱟ ᱚᱸᱰᱮ ᱯᱨᱚᱪᱩᱨ ᱵᱷᱤᱲ ᱥᱮ, ᱢᱟᱱᱮ ᱢᱚᱱᱮ ᱠᱚ ᱢᱟᱱᱮ ᱚᱱᱠᱟ ᱵᱩᱡᱷᱟᱹᱜ ᱠᱟᱱᱟ ᱡᱮ ᱧᱟᱢᱚᱜᱼᱟ, ᱩᱱᱟᱹᱜ ᱵᱷᱤᱲ᱾ ᱛᱟᱨᱯᱚᱨᱮ ᱡᱚᱠᱷᱚᱱ ᱪᱟᱞᱟᱣ ᱦᱩᱭᱱᱟ ᱚᱸᱰᱮ, ᱪᱟᱞᱟᱣ ᱠᱟᱛᱮ ᱠᱚᱥᱪᱮᱱ ᱪᱮᱠ ᱠᱮᱫ ᱠᱚᱣᱟ ᱠᱚ, ᱯᱨᱚᱪᱩᱨ ᱪᱮᱠ ᱪᱟᱜ ᱠᱟᱱᱟ ᱚᱸᱰᱮ᱾ ᱪᱮᱠ ᱦᱩᱭ ᱠᱟᱛᱮ ᱛᱟᱨᱯᱚᱨᱮ ᱟᱞᱮ ᱠᱚ ᱥᱟᱢᱵᱟᱣ ᱠᱮᱫ ᱞᱮᱭᱟ, ᱵᱟᱨ ᱯᱮ ᱡᱟᱭᱜᱟ ᱨᱮ ᱵᱷᱮᱨᱤᱯᱷᱤᱠᱮᱥᱚᱱ ᱦᱩᱭᱱᱟ᱾ ᱵᱷᱮᱨᱤᱯᱷᱤᱠᱮᱥᱚᱱ ᱦᱩᱭ ᱠᱟᱛᱮ ᱢᱮᱱ ᱮᱠᱵᱟᱨᱮ ᱡᱟᱦᱟᱸ ᱨᱮ ᱮᱠᱡᱟᱢ ᱦᱩᱭᱩᱜᱼᱟ ᱚᱸᱰᱮ ᱠᱚ ᱤᱫᱤ ᱠᱮᱫ ᱞᱮᱭᱟ᱾ ᱚᱸᱰᱮ ᱤᱫᱤ ᱠᱟᱛᱮᱫ ᱠᱚ ᱛᱟᱨᱯᱚᱨᱮ ᱟᱵᱟᱨ ᱚᱸᱰᱮ ᱴᱤᱯ ᱯᱷᱚᱴᱳ ᱵᱷᱮᱨᱤᱯᱷᱤᱠᱮᱥᱚᱱ ᱦᱩᱭᱮᱱ ᱛᱮ, ᱛᱟᱨᱯᱚᱨᱮ ᱟᱵᱟᱨ ᱚᱸᱰᱮ ᱟᱫᱚ ᱠᱚᱢᱯᱤᱭᱩᱴᱟᱨ ᱛᱮ ᱮᱠᱡᱟᱢ, ᱢᱟᱱᱮ ᱮᱠᱡᱟᱢ ᱡᱷᱚᱛᱚ ᱦᱚᱲᱟᱜ ᱢᱤᱫ ᱥᱟᱶᱛᱮ ᱥᱩᱨᱩᱜᱼᱟ᱾ ᱚᱸᱰᱮ ᱨᱳᱞ ᱱᱟᱢᱵᱟᱨ ᱟᱢᱟᱜ ᱡᱟᱦᱟᱸ ᱮᱰᱢᱤᱴ ᱠᱟᱨᱰ ᱨᱮ ᱛᱟᱦᱮᱱᱟ, ᱚᱱᱟᱴᱟᱜ ᱨᱳᱞ ᱱᱟᱢᱵᱟᱨ ᱮᱢ ᱦᱩᱭᱩᱜ ᱛᱟᱢᱟ᱾ ᱨᱳᱞ ᱱᱟᱢᱵᱟᱨ ᱠᱚ ᱮᱢ, ᱢᱟᱱᱮ ᱟᱨ ᱠᱚᱢᱯᱤᱭᱩᱴᱟᱨ ᱨᱮ ᱟᱢᱟᱜ ᱮᱠᱵᱟᱨᱮ ᱚᱸᱰᱮ ᱰᱤᱴᱮᱞᱥ ᱛᱟᱦᱮᱱᱟ ᱟᱢᱟᱜ ᱯᱨᱚᱯᱷᱟᱭᱤᱞ ᱨᱮᱱᱟᱜ, ᱡᱟᱦᱟᱸᱴᱟᱜ ᱠᱚᱢᱯᱤᱭᱩᱴᱟᱨ ᱨᱮ ᱟᱢᱟᱜ ᱧᱩᱨᱦᱩ ᱟᱠᱟᱱ ᱛᱟᱢᱟ ᱮᱠᱡᱟᱢ, ᱚᱸᱰᱮᱢ ᱪᱟᱜᱼᱟ᱾ ᱚᱱᱟ ᱠᱚ ᱛᱟᱨᱯᱚᱨᱮ ᱡᱷᱚᱛᱚ ᱦᱚᱲᱟᱜ ᱴᱟᱭᱤᱢ ᱢᱚᱛᱚ ᱚᱱᱟ ᱯᱟᱥᱣᱟᱨᱰ ᱠᱚ ᱮᱢ ᱠᱟᱛᱮᱢ ᱨᱮᱰᱤ ᱫᱚᱦᱚ ᱠᱟᱜᱼᱟ᱾ ᱛᱟᱨᱯᱚᱨᱮ ᱨᱮᱰᱤ ᱫᱚᱦᱚ ᱠᱟᱛᱮ ᱛᱟᱨᱯᱚᱨᱮ ᱢᱮᱛᱟᱢᱟ ᱠᱚ ᱡᱮ ᱠᱞᱤᱠ ᱦᱩᱭᱩᱜ ᱛᱟᱢᱟ ᱢᱤᱫ ᱥᱟᱶᱛᱮ, ᱚᱱᱠᱟ ᱴᱟᱭᱤᱢ ᱚᱱᱩᱡᱟᱭᱤ ᱟᱨᱠᱤ᱾ ᱚᱱᱟ ᱞᱟᱦᱟᱛᱮᱢ ᱠᱞᱤᱠ ᱨᱮᱦᱚᱸ ᱵᱟᱝ ᱠᱞᱤᱠᱚᱜᱼᱟ, ᱧᱮᱞ ᱵᱟᱲᱟ ᱦᱩᱭ ᱟᱠᱟᱱᱟ ᱠᱞᱤᱠ ᱠᱟᱛᱮ᱾ ᱛᱟᱨᱯᱚᱨᱮ ᱪᱟᱞᱟᱣ ᱠᱟᱛᱮ ᱚᱸᱰᱮ ᱧᱮᱞ, ᱚᱱᱠᱟ ᱛᱟᱦᱮᱱᱟ᱾ ᱛᱟᱨᱯᱚᱨᱮ ᱟᱫᱚ ᱩᱱᱠᱩ ᱢᱮᱰᱟᱢ ᱠᱚ ᱦᱤᱡᱩᱜᱼᱟ, ᱧᱮᱞᱟ ᱠᱚ ᱨᱮᱰᱤ ᱜᱮᱛᱟ ᱯᱮᱭᱟ ᱥᱮ ᱵᱟᱝ ᱡᱷᱚᱛᱚ ᱦᱚᱲᱟᱜ, ᱡᱷᱚᱛᱚ ᱠᱤᱪᱷᱩ ᱠᱚ ᱨᱮᱰᱤ ᱠᱚ ᱞᱟᱹᱭᱟ ᱯᱷᱟᱥᱴ᱾ ᱛᱟᱨᱯᱚᱨᱮ ᱨᱮᱰᱤ ᱠᱟᱛᱮ ᱛᱟᱨᱯᱚᱨᱮ ᱠᱞᱤᱠ ᱞᱮᱠᱷᱟᱱ ᱜᱮ ᱡᱷᱚᱛᱚ ᱦᱚᱲᱟᱜ ᱢᱤᱫ ᱥᱟᱶᱛᱮ ᱴᱟᱭᱤᱢ ᱦᱤᱡᱩᱜᱼᱟ᱾ ᱴᱟᱭᱤᱢ ᱨᱮᱢ ᱠᱞᱤᱠ ᱞᱮᱠᱷᱟᱱ ᱜᱮ ᱵᱟᱥ ᱮᱠᱡᱟᱢ ᱟᱫᱚ ᱥᱩᱨᱩᱜᱼᱟ᱾ ᱛᱚᱠᱷᱚᱱ ᱠᱚᱢᱯᱤᱭᱩᱴᱟᱨ ᱛᱮ ᱮᱠᱡᱟᱢ, ᱠᱚᱢᱯᱤᱭᱩᱴᱟᱨ ᱛᱮ ᱮᱠᱡᱟᱢ ᱢᱟᱱᱮ ᱩᱱᱟᱹᱜ ᱴᱟ ᱴᱟᱯ ᱮᱠᱡᱟᱢ ᱫᱚ ᱵᱟᱝ, ᱡᱟᱥᱴ ᱥᱩᱫᱷᱩ ᱴᱤᱠ ᱮᱢ ᱢᱟᱨᱟ, ᱥᱚᱨᱴ ᱠᱚᱥᱪᱮᱱ ᱡᱟᱦᱟᱸ ᱠᱚ ᱞᱟᱹᱭ ᱫᱚ, ᱚᱱᱟ ᱩᱱᱟᱹᱜᱴᱟ ᱯᱨᱚᱵᱞᱮᱢ ᱫᱚ ᱵᱟᱹᱱᱩᱜᱼᱟ᱾ ᱟᱨ ᱡᱟᱦᱟᱸᱭ ᱠᱚ ᱟᱨᱚ ᱠᱤᱪᱷᱩ ᱵᱩᱡᱽ ᱨᱮᱱᱟᱜ ᱤᱪᱪᱷᱟᱹ ᱢᱮᱱᱟᱜ ᱛᱟᱵᱚᱱᱟ, ᱠᱚᱢᱮᱱᱴ ᱛᱟᱵᱚᱱ ᱯᱮ, ᱢᱮᱛᱟ ᱯᱮᱭᱟᱹᱧ ᱚᱠᱟ ᱠᱚ ᱵᱷᱤᱰᱤᱭᱳ